ᱚᱞᱪᱤᱠᱤ ᱥᱮᱪᱮᱫ ᱛᱟᱞᱢᱟ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱥᱟᱱᱟᱢ ᱠᱚᱜᱮ ᱦᱚᱭᱛᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱥᱚᱜ ᱟᱹᱧ ᱥᱟᱱᱟᱢ ᱠᱚᱜᱮ ᱱᱟᱯᱟᱭ ᱜᱮ ᱛᱟᱦᱮᱱ ᱯᱮ᱾ ᱛᱮᱦᱮᱧ ᱫᱚ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ, ᱜᱤᱫᱽᱨᱟᱹ ᱠᱚ ᱡᱟᱱᱟᱢ ᱛᱚᱨᱟ ᱪᱮᱫᱟᱜ ᱠᱚ ᱨᱟᱜᱟ? ᱱᱚᱣᱟ ᱵᱷᱤᱰᱤᱭᱳ ᱛᱟᱞᱟ ᱛᱮᱫᱚ ᱟᱵᱚ ᱚᱱᱟ ᱠᱟᱛᱷᱟ ᱵᱚᱱ ᱵᱟᱰᱟᱭ ᱧᱟᱢᱟ᱾ ᱟᱫᱚ ᱱᱚᱣᱟ ᱠᱚ ᱠᱟᱛᱷᱟ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱦᱚᱲ ᱥᱮᱨᱮᱧ ᱯᱚᱛᱚᱵ, ᱚᱱᱟ ᱯᱚᱛᱚᱵ ᱨᱮᱱᱟᱜ ᱥᱮᱨᱮᱧ ᱜᱟᱜ ᱜᱟᱵᱟᱱ ᱛᱟᱞᱟ ᱛᱮᱜᱮ ᱟᱵᱚ ᱵᱚᱱ ᱵᱟᱰᱟᱭ ᱧᱟᱢᱟ ᱱᱚᱣᱟ ᱠᱚ ᱠᱟᱛᱷᱟ ᱫᱚ᱾ ᱟᱫᱚ ᱚᱱᱟᱛᱤᱧ ᱢᱮᱱᱮᱫ ᱠᱟᱱᱟ, ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱨᱤᱡ ᱢᱤᱫ ᱢᱚᱱᱮᱛᱮ ᱧᱮᱞ ᱯᱩᱨᱟᱹᱣ ᱛᱟᱵᱚᱱ ᱯᱮ, ᱵᱟᱝᱠᱷᱟᱱ ᱦᱟᱸᱜ ᱵᱟᱝ ᱯᱮ ᱵᱟᱰᱟᱭ ᱧᱟᱢ ᱫᱟᱲᱮᱭᱟᱜᱼᱟ᱾ ᱟᱫᱚ ᱱᱤᱛᱚᱜ ᱫᱚᱵᱚᱱ ᱟᱸᱡᱚᱢᱟ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱱᱟ ᱥᱮᱨᱮᱧ ᱠᱚ ᱚᱠᱟ ᱞᱮᱠᱟᱭ ᱜᱟᱜ ᱜᱟᱵᱟᱱ ᱟᱠᱟᱫᱟ, ᱚᱱᱟ ᱥᱮᱨᱮᱧ ᱵᱚᱱ ᱟᱸᱡᱚᱢ ᱞᱮᱜᱮ᱾ ᱟᱫᱚ ᱥᱮᱨᱮᱧ ᱠᱚᱫᱚ ᱱᱚᱝᱠᱟ ᱱᱟᱦᱟᱜ, ᱦᱚᱲ ᱡᱤᱣᱤ ᱠᱤᱱ ᱚᱠᱟ ᱨᱮᱠᱤᱱ ᱛᱟᱦᱮᱱᱟ, ᱦᱟᱨᱟᱜᱼᱟ ᱢᱮᱱᱛᱮ ᱠᱤᱱ ᱨᱟᱜ ᱞᱟᱜᱼᱟ᱾ ᱪᱟᱸᱫᱚ ᱫᱟᱭᱟᱛᱮ ᱱᱚᱛ ᱠᱤᱱ ᱧᱮᱞ ᱧᱟᱢ ᱠᱮᱜᱼᱟ᱾ ᱟᱨᱦᱚᱸ ᱪᱟᱸᱫᱚ ᱫᱟᱭᱟ ᱛᱮᱜᱮ ᱚᱱᱛᱮ ᱠᱤᱱ ᱟᱬᱜᱚᱭᱮᱱᱟ᱾ ᱟᱫᱚ ᱥᱮᱨᱮᱧ ᱠᱚᱫᱚ ᱱᱟᱦᱟᱜ ᱱᱚᱜᱼᱚᱭ ᱱᱚᱝᱠᱟ᱾ ᱟᱨᱦᱚᱸ ᱦᱩᱭᱩᱜ ᱠᱟᱱᱟ, ᱛᱚᱠᱟ ᱨᱮᱠᱤᱱ ᱛᱟᱦᱮᱱᱟ ᱫᱚ, ᱛᱚᱠᱟ ᱨᱮᱠᱤᱱ ᱫᱤᱥᱚᱢᱟ ᱫᱚ, ᱦᱚᱲ ᱡᱤᱣᱤ ᱠᱤᱱ ᱨᱟᱜ ᱱᱮᱦᱚᱨ ᱦᱚ᱾ ᱪᱟᱸᱫᱚ ᱵᱚᱸᱜᱟᱭ ᱱᱟᱡᱚᱢ ᱛᱤᱭᱳᱜ, ᱪᱟᱸᱫᱚ ᱵᱚᱸᱜᱟᱭ ᱵᱟᱰᱟᱭ ᱛᱤᱭᱳᱜ, ᱠᱩᱥᱤ ᱠᱟᱛᱮ ᱧᱮᱞᱟ ᱠᱤᱱᱟᱭ ᱦᱚ᱾ ᱦᱚᱲ ᱡᱤᱣᱤ ᱠᱤᱱ ᱠᱚᱭᱚᱜ ᱞᱟᱜ ᱫᱚ, ᱦᱚᱲ ᱡᱤᱣᱤ ᱠᱤᱱ ᱵᱮᱸᱜᱮᱫ ᱞᱟᱜ ᱫᱚ, ᱥᱟᱢᱟᱝ ᱨᱮᱜᱮ ᱦᱟᱥᱟ ᱫᱤᱥᱚᱢ ᱦᱚ᱾ ᱡᱮᱜᱮ ᱡᱚᱛᱚ ᱫᱟᱨᱮ ᱢᱮᱱᱟᱜ, ᱡᱮᱜᱮ ᱡᱚᱛᱚ ᱡᱚᱫᱚ ᱢᱮᱱᱟᱜ, ᱦᱚᱲ ᱡᱤᱣᱤ ᱠᱤᱱ ᱨᱟᱹᱥᱠᱟᱹᱭᱮᱱᱟ ᱦᱚ᱾ ᱪᱤᱠᱟ ᱛᱮᱠᱤᱱ ᱱᱟᱬᱜᱚᱱᱟ ᱫᱚ, ᱪᱤᱠᱟ ᱛᱮᱠᱤᱱ ᱛᱮᱵᱟᱜᱟ ᱫᱚ, ᱦᱚᱲ ᱡᱤᱣᱤ ᱠᱤᱱ ᱨᱟᱜ ᱱᱮᱦᱚᱨ ᱦᱚ᱾ ᱪᱟᱸᱫᱚ ᱵᱚᱸᱜᱟᱭ ᱱᱟᱡᱚᱢ ᱛᱤᱭᱳᱜ, ᱪᱟᱸᱫᱚ ᱵᱚᱸᱜᱟᱭ ᱵᱟᱰᱟᱭ ᱛᱤᱭᱳᱜ, ᱠᱩᱥᱤ ᱠᱟᱛᱮ ᱥᱮᱴᱮᱨᱮᱱᱟᱭ ᱦᱚ᱾ ᱦᱚᱲ ᱡᱤᱣᱤ ᱠᱤᱱ ᱠᱚᱭᱚᱜ ᱞᱟᱜ ᱫᱚ, ᱦᱚᱲ ᱡᱤᱣᱤ ᱠᱤᱱ ᱵᱮᱸᱜᱮᱫ ᱞᱟᱜ ᱫᱚ, ᱥᱟᱢᱟᱝ ᱨᱮᱢᱟ ᱢᱟᱨᱟᱝ ᱵᱩᱨᱩ ᱦᱚ᱾ ᱥᱮᱨᱢᱟ ᱥᱤᱨᱟᱹᱢ ᱪᱟᱨᱮᱡ ᱡᱟᱯᱟᱲᱮᱱᱟ, ᱦᱚᱲ ᱡᱤᱣᱤ ᱠᱤᱱ ᱱᱟᱬᱜᱚᱭᱮᱱᱟ, ᱦᱚᱲ ᱡᱤᱣᱤ ᱠᱤᱱ ᱨᱟᱹᱥᱠᱟᱹᱭᱮᱱᱟ ᱦᱚ᱾ ᱦᱚᱲ ᱡᱤᱣᱤ ᱠᱤᱱ ᱟᱹᱣᱨᱤ ᱡᱟᱱᱟᱢᱚᱜ ᱨᱮᱜᱮ ᱪᱟᱸᱫᱚ ᱵᱚᱸᱜᱟ ᱡᱚᱛᱚᱣᱟᱜ ᱮ ᱥᱤᱨᱡᱟᱹᱣ ᱞᱟᱜᱼᱟ᱾ ᱦᱚᱲ ᱡᱤᱣᱤ ᱠᱤᱱ ᱡᱟᱱᱟᱢ ᱛᱚᱨᱟ ᱱᱚᱛ ᱵᱟᱹᱠᱤᱱ ᱧᱮᱞ ᱧᱟᱢ ᱞᱟᱜᱼᱟ, ᱚᱱᱟ ᱛᱮᱠᱤᱱ ᱨᱟᱜ ᱞᱟᱜᱼᱟ᱾ ᱟᱫᱚ ᱱᱚᱜᱼᱚ ᱱᱚᱝᱠᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚ ᱥᱮᱨᱮᱧ ᱠᱚᱫᱚᱭ ᱜᱟᱜ ᱜᱟᱵᱟᱱ ᱠᱟᱜ ᱵᱚᱱᱟ, ᱢᱮᱱᱠᱷᱟᱱ ᱱᱚᱣᱟ ᱥᱮᱨᱮᱧ ᱛᱟᱞᱟᱛᱮ ᱟᱵᱚ ᱱᱚᱣᱟ ᱜᱮᱵᱚᱱ ᱵᱟᱰᱟᱭ ᱧᱟᱢ ᱮᱫᱟ ᱡᱮ ᱢᱟᱹᱱᱢᱤ ᱠᱚ ᱡᱟᱱᱟᱢᱚᱜ ᱞᱟᱦᱟ ᱨᱮᱜᱮ ᱪᱟᱸᱫᱚ ᱵᱚᱸᱜᱟ ᱫᱚ ᱡᱷᱚᱛᱚᱣᱟᱜ ᱮ ᱥᱤᱨᱡᱟᱹᱣ ᱠᱟᱜ ᱵᱚᱱᱟ᱾ ᱢᱮᱱᱠᱷᱟᱱ ᱢᱟᱹᱱᱢᱤ ᱡᱚᱠᱷᱚᱱ ᱵᱚᱱ ᱡᱟᱱᱟᱢᱚᱜᱼᱟ, ᱩᱱᱫᱚ ᱢᱮᱫ ᱢᱟᱨᱥᱟᱞ ᱵᱟᱝ ᱛᱟᱦᱮᱱ ᱛᱟᱵᱚᱱᱟ, ᱢᱮᱫ ᱵᱟᱝ ᱵᱩᱥᱟᱹᱲ ᱠᱟᱜ ᱵᱚᱱᱟ, ᱚᱱᱟᱛᱮ ᱱᱚᱛ ᱫᱚ ᱵᱟᱵᱚᱱ ᱧᱮᱞ ᱧᱟᱢ ᱦᱚᱫᱟ᱾ ᱩᱱ ᱚᱠᱛᱚ ᱦᱚᱸ ᱩᱱᱠᱤᱱ ᱢᱟᱹᱱᱢᱤ ᱠᱤᱱ ᱚᱱᱠᱟᱜᱮ ᱱᱚᱛ ᱫᱚ ᱵᱟᱹᱠᱤᱱ ᱧᱮᱞ ᱧᱟᱢ ᱞᱮᱫ ᱛᱟᱦᱮᱸᱫᱼᱟ᱾ ᱚᱱᱟᱛᱮ ᱟᱫᱚ ᱠᱤᱱ ᱨᱟᱜ ᱱᱮᱦᱚᱨᱮᱫ ᱛᱟᱦᱮᱸᱫᱼᱟ, ᱚᱠᱟ ᱫᱤᱥᱚᱢ ᱨᱮᱞᱤᱧ ᱛᱟᱦᱮᱱᱟ, ᱪᱮᱫ ᱠᱚᱞᱤᱧ ᱡᱚᱢ ᱧᱩᱭᱟ, ᱱᱚᱣᱟ ᱩᱭᱦᱟᱹᱨ ᱵᱷᱟᱵᱽᱱᱟ ᱛᱟᱞᱟᱛᱮ ᱩᱱᱠᱤᱱ ᱠᱤᱱ ᱨᱟᱜᱮᱫ ᱛᱟᱦᱮᱸᱫᱼᱟ᱾ ᱟᱫᱚ ᱱᱤᱛᱚᱜ ᱦᱚᱸ ᱟᱵᱚ ᱡᱟᱦᱟᱸ ᱜᱷᱟᱨᱚᱸᱡᱽ ᱨᱮ ᱢᱮᱱᱟᱜ ᱵᱚᱱᱟ, ᱵᱟᱝᱠᱷᱟᱱ ᱫᱤᱥᱚᱢ ᱨᱮ ᱢᱮᱱᱟᱜ ᱵᱚᱱᱟ, ᱜᱤᱫᱽᱨᱟᱹ ᱠᱚ ᱡᱟᱱᱟᱢ ᱛᱚᱨᱟ ᱠᱚ ᱨᱟᱜᱟ᱾ ᱨᱟᱜᱟᱠᱚ, ᱩᱱᱠᱩᱣᱟᱜ ᱩᱭᱦᱟᱹᱨ ᱫᱤᱥᱟᱹ ᱫᱚ ᱚᱱᱟ ᱛᱟᱦᱮᱱ ᱛᱟᱭᱟ, ᱡᱟᱱᱟᱢᱤᱧ ᱡᱟᱱᱟᱢᱮᱱᱟ, ᱚᱠᱟᱨᱤᱧ ᱛᱟᱦᱮᱱᱟ, ᱪᱮᱫ ᱤᱧ ᱡᱚᱢ ᱧᱩᱭᱟ, ᱚᱱᱟ ᱩᱭᱦᱟᱹᱨ ᱛᱮᱜᱮ ᱠᱚ ᱨᱟᱜᱟ᱾ ᱢᱮᱱᱠᱷᱟᱱ ᱱᱤᱛᱚᱜ ᱡᱟᱱᱟᱢ ᱛᱚᱨᱟ ᱡᱩᱫᱤ ᱡᱟᱦᱟᱸᱭ ᱜᱤᱫᱽᱨᱟᱹ ᱵᱟᱭ ᱨᱟᱜ ᱞᱮᱜᱼᱟ, ᱟᱵᱚ ᱵᱚᱱ ᱢᱮᱱᱟ, ᱱᱩᱭ ᱜᱤᱫᱽᱨᱟᱹ ᱫᱚᱭ ᱫᱩᱨᱵᱚᱞ ᱜᱮᱭᱟ, ᱟᱹᱰᱤ ᱢᱟᱱᱮ ᱚᱞᱚᱥ ᱜᱮᱭᱟ᱾ ᱚᱱᱟ ᱞᱟᱜᱟᱫ ᱛᱮ ᱨᱟᱱ ᱢᱩᱨᱜᱟᱹᱱ ᱫᱟᱨᱟᱭ ᱛᱮ ᱨᱮᱦᱚᱸ ᱩᱱᱤ ᱜᱤᱫᱽᱨᱟᱹ ᱚᱱᱟ ᱚᱠᱛᱚ, ᱡᱟᱱᱟᱢ ᱛᱚᱨᱟ ᱚᱠᱛᱚ ᱠᱚ ᱨᱟᱜ ᱦᱚᱪᱚᱭᱮᱭᱟ ᱥᱮᱠᱚ ᱪᱮᱸᱜᱷᱟᱭᱮᱭᱟ᱾ ᱚᱱᱟ ᱜᱤᱫᱽᱨᱟᱹ ᱡᱟᱱᱟᱢ ᱛᱚᱨᱟ ᱨᱟᱜ ᱦᱚᱪᱚ ᱫᱚ ᱞᱟᱹᱠᱛᱤ ᱟᱹᱰᱤ ᱛᱮᱫ ᱜᱮ ᱡᱟᱹᱨᱩᱲᱟ᱾ ᱚᱱᱟᱛᱮ ᱜᱤᱫᱽᱨᱟᱹ ᱫᱚ ᱯᱩᱭᱞᱩ ᱠᱷᱚᱱ, ᱢᱟᱹᱱᱢᱤ ᱡᱚᱠᱷᱚᱱ ᱵᱚᱱ ᱥᱤᱨᱡᱚᱱ ᱟᱠᱟᱱᱟ, ᱩᱱ ᱠᱷᱚᱱ ᱜᱮ ᱡᱟᱱᱟᱢ ᱛᱚᱨᱟ ᱢᱟᱹᱱᱢᱤ ᱵᱚᱱ ᱨᱟᱜ ᱟᱠᱟᱜᱼᱟ᱾ ᱚᱱᱟᱛᱮ ᱱᱤᱛᱚᱜ ᱦᱚᱸ ᱜᱤᱫᱽᱨᱟᱹ ᱯᱤᱫᱽᱨᱟᱹ ᱠᱚ ᱡᱟᱱᱟᱢ ᱞᱮᱱᱠᱷᱟᱱ ᱜᱮᱠᱚ ᱡᱟᱱᱟᱢ ᱛᱚᱨᱟ ᱠᱚ ᱨᱟᱜᱟ᱾ ᱟᱨ ᱩᱱᱠᱩ ᱜᱤᱫᱽᱨᱟᱹ ᱫᱚ ᱟᱹᱰᱤ ᱢᱟᱱᱮ ᱠᱮᱴᱮᱡ ᱟᱱ ᱜᱤᱫᱽᱨᱟᱹ ᱯᱤᱫᱽᱨᱟᱹ ᱠᱚ ᱛᱮᱭᱟᱨᱚᱜᱼᱟ ᱟᱨ ᱫᱤᱞ ᱫᱟᱲᱮᱭᱟᱱ ᱜᱤᱫᱽᱨᱟᱹ ᱯᱤᱫᱽᱨᱟᱹ ᱠᱚ ᱛᱮᱭᱟᱨᱚᱜᱼᱟ᱾ ᱱᱚᱜᱼᱚᱭ ᱱᱚᱝᱠᱟ᱾ ᱛᱟᱦᱚᱞᱮ ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭ ᱧᱟᱢ ᱠᱮᱜᱼᱟ ᱜᱤᱫᱽᱨᱟᱹ ᱠᱚ ᱡᱟᱱᱟᱢ ᱛᱚᱨᱟ ᱪᱮᱫᱟᱜ ᱠᱚ ᱨᱟᱜᱟ, ᱱᱚᱣᱟ ᱠᱟᱛᱷᱟ ᱵᱚᱱ ᱵᱟᱲᱟᱭ ᱧᱟᱢ ᱠᱮᱫᱟ᱾ ᱟᱵᱚ ᱵᱚᱱ ᱵᱟᱲᱟᱭ ᱠᱮᱫᱟ ᱜᱤᱫᱽᱨᱟᱹ ᱡᱟᱱᱟᱢ ᱛᱚᱨᱟ ᱩᱱᱤ ᱟᱡ ᱮ ᱩᱭᱦᱟᱹᱨᱟ, ᱚᱠᱟ ᱫᱤᱥᱚᱢ ᱨᱤᱧ ᱛᱟᱦᱮᱱᱟ, ᱪᱮᱫ ᱤᱧ ᱡᱚᱢ ᱧᱩᱭᱟ, ᱚᱱᱟ ᱡᱟᱱᱟᱢ ᱛᱚᱨᱟ ᱜᱮ ᱚᱱᱟ ᱫᱤᱥᱟᱹ ᱟᱡᱟᱜ ᱛᱟᱦᱮᱱ ᱛᱟᱭᱟ᱾ ᱚᱱᱟ ᱠᱷᱟᱹᱛᱤᱨ ᱜᱮ ᱜᱤᱫᱽᱨᱟᱹ ᱡᱟᱱᱟᱢ ᱛᱚᱨᱟ ᱫᱚᱠᱚ ᱨᱟᱜᱟ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱛᱟᱦᱚᱞᱮ ᱵᱚᱱ ᱵᱟᱲᱟᱭ ᱧᱟᱢ ᱠᱮᱫᱟ ᱱᱚᱣᱟ ᱵᱷᱤᱰᱤᱭᱳ ᱛᱟᱞᱟᱛᱮ ᱜᱤᱫᱽᱨᱟᱹ ᱡᱟᱱᱟᱢ ᱛᱚᱨᱟ ᱪᱮᱫᱟᱜ ᱠᱚ ᱨᱟᱜᱟ᱾ ᱢᱟᱹᱱᱢᱤ ᱡᱟᱱᱟᱢ ᱚᱠᱛᱚ ᱠᱷᱚᱱ ᱜᱮ, ᱯᱳᱭᱞᱳ ᱠᱷᱚᱱ ᱜᱮ ᱢᱟᱹᱱᱢᱤ ᱠᱚ ᱨᱟᱜ ᱟᱠᱟᱜᱼᱟ, ᱚᱱᱟ ᱠᱷᱟᱹᱛᱤᱨ ᱜᱮ ᱱᱤᱛᱚᱜ ᱦᱚᱸ ᱠᱚ ᱜᱤᱫᱽᱨᱟᱹ ᱯᱤᱫᱽᱨᱟᱹ ᱠᱚ ᱨᱟᱜᱟ᱾ ᱟᱫᱚ ᱱᱚᱣᱟ ᱵᱷᱤᱰᱤᱭᱳ ᱟᱹᱰᱤ ᱵᱟᱝ ᱡᱤᱞᱤᱧ ᱠᱟᱛᱮ ᱱᱮᱰᱮ ᱜᱤᱧ ᱢᱩᱪᱟᱹᱫᱮᱫ ᱠᱟᱱᱟ᱾ ᱱᱚᱣᱟ ᱦᱚᱲ ᱥᱮᱨᱮᱧ ᱯᱚᱛᱚᱵ ᱛᱟᱞᱟᱛᱮ ᱟᱵᱚ ᱱᱚᱝᱠᱟᱱᱟᱜ ᱠᱟᱛᱷᱟ ᱟᱹᱰᱤ ᱱᱟᱯᱟᱭ ᱱᱟᱯᱟᱭᱟᱜ ᱟᱨᱦᱚᱸ ᱵᱚᱱ ᱵᱟᱰᱟᱭ ᱧᱟᱢᱟ ᱛᱟᱭᱚᱢ ᱫᱟᱨᱟᱢ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾